ᱟᱵᱚ ᱵᱷᱟᱨᱚᱛ ᱫᱤᱥᱚᱢ ᱨᱮ ᱟᱹᱰᱤ ᱦᱟᱦᱟᱲᱟ ᱦᱚᱲ ᱢᱮᱱᱟᱜ ᱠᱚ ᱛᱟᱵᱚᱱ, ᱡᱟᱦᱟᱸᱭᱟᱜ ᱛᱤ ᱛᱤ ᱡᱟᱸᱜᱟ ᱵᱟᱹᱱᱩᱜᱼᱟ, ᱡᱟᱦᱟᱸ ᱵᱟᱝ ᱫᱚ ᱚᱠᱚᱭᱟᱜ ᱢᱮᱫ ᱛᱟᱭ ᱵᱟᱹᱱᱩᱜᱼᱟ, ᱟᱨ ᱚᱠᱚᱭᱟᱜ ᱫᱚ ᱢᱟᱱᱮ ᱛᱟᱲᱟᱢ ᱵᱟᱭ ᱫᱟᱲᱮᱭᱟᱜᱼᱟ, ᱪᱮᱫ ᱦᱚᱸ ᱵᱟᱝᱟ, ᱢᱟᱱᱮ ᱠᱷᱟᱹᱞᱤ ᱩᱱᱠᱩ ᱟᱠᱚ ᱚᱱᱠᱟ ᱠᱚ ᱠᱚᱥᱴᱚᱭᱟ, ᱩᱱᱟᱹᱜ ᱚᱱᱠᱟ ᱠᱚ ᱯᱚᱨᱤᱥᱨᱚᱢᱟ ᱛᱟᱵᱚᱱ, ᱢᱟᱱᱮ ᱟᱠᱚ ᱚᱱᱟ ᱟᱠᱚ ᱞᱚᱠᱠᱷᱚ ᱥᱛᱷᱚᱞ ᱨᱮᱠᱚ ᱥᱮᱴᱮᱨᱚᱜᱼᱟ᱾ ᱟᱨ ᱦᱮᱞᱳ ᱜᱟᱛᱮ, ᱟᱨ ᱯᱩᱭᱞᱩ ᱥᱟᱱᱟᱢ ᱠᱚ ᱡᱚᱦᱟᱨ, ᱟᱨ ᱤᱧ ᱜᱮ ᱥᱩᱨᱮᱥ ᱥᱚᱨᱮᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱜᱮᱧ ᱥᱟᱹᱜᱩᱱ ᱫᱟᱨᱟᱢᱮᱫ ᱯᱮ ᱛᱟᱵᱚᱱ᱾ ᱟᱨ ᱛᱮᱦᱮᱧᱟᱜ ᱵᱷᱤᱰᱤᱭᱳ ᱛᱟᱵᱚᱱ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱ, ᱦᱮᱸ᱾ ᱛᱮᱦᱮᱧ ᱫᱚ ᱩᱱᱠᱤᱱ ᱚᱱᱠᱟᱱ ᱵᱟᱨᱮ ᱫᱟᱨᱮ ᱛᱮᱵᱚ ᱠᱟᱛᱷᱟᱜ ᱛᱟᱵᱚᱱ, ᱡᱟᱦᱟᱸᱭ ᱫᱚ ᱟᱹᱠᱤᱱ 2014 ᱢᱚᱥᱤᱦᱟ ᱨᱮ ᱢᱟᱱᱮ ᱟᱹᱠᱤᱱᱟᱜ ᱢᱟᱱᱮ ᱛᱤ ᱡᱟᱸᱜᱟ ᱵᱟᱱᱟᱨ ᱨᱮᱡ ᱦᱚᱪᱚ ᱠᱟᱛᱮ ᱦᱟᱸᱜ ᱮᱠᱥᱤᱰᱮᱱᱴ ᱛᱮ, ᱢᱟᱱᱮ ᱦᱮᱞᱮ ᱟᱹᱠᱤᱱ ᱟᱹᱠᱤᱱᱟᱜ ᱯᱚᱨᱤᱥᱨᱚᱢ ᱤᱫᱤ ᱠᱟᱛᱮ ᱟᱹᱠᱤᱱ ᱢᱟᱱᱮ ᱟᱹᱠᱤᱱᱟᱜ ᱞᱚᱠᱠᱷᱚ ᱥᱛᱷᱚᱞ ᱨᱮᱠᱤᱱ ᱥᱮᱴᱮᱨ ᱟᱠᱟᱱᱟ ᱛᱟᱵᱚᱱ, ᱦᱮᱸ᱾ ᱟᱨ ᱱᱩᱠᱤᱱ ᱫᱟᱫᱟ ᱛᱟᱹᱠᱤᱱ ᱠᱤᱱ ᱦᱩᱭᱩᱜ ᱠᱟᱱᱟ ᱡᱷᱟᱲᱠᱷᱚᱸᱰ ᱨᱟᱡᱽᱡᱚ ᱨᱮᱱ ᱦᱟᱸᱜ, ᱡᱟᱦᱟᱸ ᱫᱚ ᱦᱩᱭᱩᱜ ᱠᱟᱱᱟ ᱦᱟᱡᱟᱨᱤᱵᱟᱜᱽ ᱰᱤᱥᱴᱨᱤᱠᱴ, ᱦᱮᱸ᱾ ᱟᱨ ᱱᱩᱠᱤᱱ ᱫᱚ ᱞᱟᱜᱽᱵᱷᱟᱜᱽ ᱱᱤᱛᱚᱜ ᱫᱚ ᱦᱟᱸᱜ 11ᱴᱤ ᱥᱴᱮᱴ ᱠᱤᱱ, ᱢᱟᱱᱮ ᱱᱤᱛᱚᱜ ᱫᱚ ᱦᱟᱸᱜ ᱢᱟᱱᱮ 11ᱴᱤ ᱥᱴᱮᱴ ᱠᱤᱱ ᱫᱟᱬᱟ ᱯᱩᱨᱟᱹᱣ ᱠᱟᱜᱼᱟ᱾ ᱟᱨ ᱱᱤᱛᱚᱜ ᱟᱨᱦᱚᱸ ᱪᱟᱹᱞᱩ ᱟᱠᱟᱱ ᱜᱮᱭᱟ ᱦᱟᱸᱜ᱾ ᱡᱟᱦᱟᱸ ᱫᱟᱫᱟ ᱛᱟᱹᱠᱤᱱ ᱩᱱᱟᱹᱜ ᱠᱤᱱ ᱯᱚᱨᱤᱥᱨᱚᱢᱮᱜᱼᱟ ᱡᱮ ᱵᱟᱝ ᱟᱹᱠᱤᱱᱟᱜ ᱞᱚᱠᱠᱷᱚ ᱥᱛᱷᱚᱞ ᱨᱮᱠᱤᱱ ᱥᱮᱴᱮᱨ ᱟᱠᱟᱫ ᱛᱟᱵᱚᱱ᱾ ᱢᱟᱱᱮ ᱚᱱᱟ ᱦᱚᱸ ᱴᱷᱤᱠᱟᱹᱭᱮᱫ ᱯᱮ ᱛᱚ, ᱢᱟᱱᱮ ᱢᱤᱫᱴᱟᱝ ᱡᱟᱸᱜᱟ ᱟᱨ ᱢᱤᱫᱴᱟᱝ ᱛᱤ, ᱚᱱᱟ ᱫᱚ ᱵᱟᱹᱱᱩᱜ ᱟᱠᱟᱫ ᱛᱟᱵᱚᱱᱟ ᱦᱟᱸᱜ᱾ ᱚᱱᱟ ᱫᱚ ᱟᱹᱠᱤᱱᱟᱜ ᱮᱠᱥᱤᱰᱮᱱᱴ ᱛᱮᱠᱤᱱ ᱮᱲᱮ ᱦᱚᱪᱚ ᱟᱠᱟᱱᱟ ᱦᱟᱸᱜ᱾ ᱟᱹᱠᱤᱱ ᱡᱮᱛᱮ ᱵᱟᱡᱟᱨ ᱨᱮᱠᱤᱱ ᱛᱟᱦᱮᱸ ᱠᱟᱱ ᱛᱟᱦᱮᱸᱱ, ᱦᱮᱸ᱾ ᱢᱟᱱᱮ ᱩᱱᱟᱹᱜ ᱯᱚᱨᱤᱥᱨᱚᱢ ᱠᱟᱛᱮ ᱨᱮᱦᱚᱸ ᱜᱮ ᱟᱹᱠᱤᱱ ᱢᱟᱱᱮ ᱩᱱᱟᱹᱜ ᱞᱚᱠᱠᱷᱚ ᱥᱛᱷᱚᱞ ᱨᱮᱠᱤᱱ ᱥᱮᱴᱮᱨᱮᱱᱟ᱾ ᱟᱨ ᱟᱹᱠᱤᱱᱟᱜ ᱫᱚ ᱢᱤᱫᱴᱟᱝ ᱢᱚᱛᱚ ᱜᱮ ᱛᱟᱹᱠᱤᱱ ᱛᱟᱦᱮᱸ ᱠᱟᱱᱟ, ᱪᱮᱫ ᱞᱮᱠᱟᱨᱮ ᱟᱵᱚ ᱡᱟᱦᱟᱸ ᱛᱤᱱᱟᱹᱜ ᱜᱮ ᱟᱵᱚ ᱥᱟᱱᱛᱟᱲ ᱦᱚᱲ ᱠᱚ ᱡᱟᱹᱯᱤᱫ ᱟᱠᱟᱫᱼᱟ, ᱵᱟᱝ ᱡᱟᱦᱟᱸ ᱜᱮ ᱟᱵᱚ ᱫᱤᱥᱚᱢ ᱦᱚᱲ ᱠᱚ ᱡᱟᱹᱯᱤᱫ ᱟᱠᱟᱫᱼᱟ, ᱩᱱᱠᱩ ᱪᱮᱫ ᱞᱮᱠᱟᱨᱤᱧ ᱥᱩᱫᱷᱨᱟᱹᱣ ᱠᱚᱣᱟ, ᱩᱱᱠᱩ ᱪᱮᱫ ᱞᱮᱠᱟᱨᱮ ᱟᱠᱚᱣᱟᱜ ᱰᱟᱦᱟᱨ ᱛᱤᱧ ᱟᱹᱜᱩ ᱠᱚᱣᱟ, ᱟᱹᱠᱤᱱᱟᱜ ᱞᱚᱠᱠᱷᱚ ᱫᱚ ᱱᱚᱣᱟ ᱠᱟᱱ ᱜᱮᱭᱟ᱾ ᱚᱱᱟ ᱠᱷᱟᱹᱛᱤᱨ ᱛᱮ ᱟᱹᱠᱤᱱ ᱢᱟᱱᱮ ᱟᱹᱠᱤᱱᱟᱜ ᱢᱤᱫᱴᱟᱝ ᱡᱟᱸᱜᱟ ᱢᱤᱫᱴᱟᱝ ᱛᱤ ᱵᱟᱹᱱᱩᱜ ᱨᱮᱦᱚᱸ ᱟᱹᱠᱤᱱ ᱢᱟᱱᱮ ᱥᱟᱭᱠᱮᱞ ᱛᱮ, ᱚᱱᱟ ᱦᱚᱸ ᱣᱤᱛᱷᱟᱣᱩᱴ ᱢᱟᱱᱤ, ᱢᱟᱱᱮ ᱟᱹᱠᱤᱱᱟᱜ ᱯᱩᱭᱥᱟᱹ ᱫᱚ ᱵᱟᱝᱟ, ᱢᱟᱱᱮ ᱯᱩᱭᱥᱟᱹ ᱫᱚ, ᱢᱟᱱᱮ ᱵᱤᱱᱟᱹ ᱯᱩᱭᱥᱟᱹ ᱛᱮ ᱢᱟᱱᱮ ᱟᱹᱠᱤᱱ ᱢᱟᱱᱮ ᱩᱱᱟᱹᱜ ᱡᱷᱟᱹᱞ, ᱩᱱᱟᱹᱜ ᱜᱚᱴᱟ ᱫᱤᱥᱚᱢ ᱠᱤᱱ ᱫᱟᱬᱟᱭᱮᱫᱼᱟ, ᱴᱷᱤᱠᱟᱹᱭ ᱯᱮ ᱛᱚ᱾ ᱦᱳᱭ ᱜᱟᱛᱮ ᱠᱚ, ᱜᱚᱴᱟ ᱫᱤᱥᱚᱢ ᱠᱤᱱ ᱫᱟᱬᱟᱭᱮᱫᱼᱟ, ᱚᱱᱟ ᱦᱚᱸ ᱣᱤᱛᱷᱟᱣᱩᱴ ᱢᱟᱱᱤ ᱛᱮ᱾ ᱛᱚ ᱟᱹᱠᱤᱱ ᱠᱤᱱ ᱞᱟᱹᱭ ᱦᱚᱪᱚᱭᱮᱫ ᱡᱮ ᱵᱟᱝᱟ ᱤᱧ ᱫᱚ ᱯᱩᱭᱥᱟᱹ ᱥᱟᱵ ᱠᱟᱛᱮ ᱫᱚ ᱵᱟᱹᱧ ᱦᱮᱡ ᱟᱠᱟᱱᱟ, ᱢᱟᱱᱮ ᱤᱧ ᱫᱚ ᱯᱩᱭᱥᱟᱹ ᱥᱟᱵ ᱠᱟᱛᱮ ᱫᱚ ᱵᱟᱹᱧ ᱚᱰᱚᱠ ᱞᱮᱱᱟ ᱚᱲᱟᱜ ᱠᱷᱚᱱᱟᱜ ᱫᱚ᱾ ᱟᱨ ᱱᱚᱝᱠᱟ ᱜᱮ ᱡᱟᱦᱟᱸᱭ ᱤᱧ ᱪᱟᱞᱟᱜᱼᱟ, ᱡᱟᱦᱟᱸ ᱜᱮ ᱱᱚᱝᱠᱟ ᱧᱟᱢᱤᱧᱟ ᱠᱚ ᱤᱧ ᱨᱮᱱ ᱯᱷᱮᱱ ᱯᱷᱚᱞᱳᱭᱤᱝ ᱠᱚᱜᱮ, ᱩᱱᱠᱩᱣᱟᱜ ᱥᱟᱦᱟᱡᱽᱡᱚ ᱛᱮᱜᱮ ᱤᱧ ᱢᱟᱱᱮ ᱩᱱᱟᱹᱜ ᱫᱷᱟᱹᱵᱤᱡ ᱤᱧ ᱫᱟᱬᱟ ᱟᱠᱟᱫ ᱛᱟᱵᱚᱱ᱾ ᱢᱟᱱᱮ ᱟᱹᱠᱤᱱᱟᱜ ᱡᱚᱢ ᱧᱩ ᱥᱟᱶᱛᱮ ᱟᱹᱠᱤᱱᱟᱜ ᱡᱟᱦᱟᱸ ᱛᱤᱱᱟᱹᱜ ᱢᱮᱱᱟᱜ ᱛᱟᱵᱚᱱᱟ ᱟᱹᱠᱤᱱᱟᱜ ᱰᱮᱞᱤ ᱞᱟᱭᱤᱯᱷ, ᱢᱟᱱᱮ ᱪᱮᱫ ᱞᱮᱠᱟ ᱠᱤᱱ ᱢᱮᱱᱮᱡᱮᱜᱼᱟ, ᱚᱱᱟ ᱢᱟ ᱟᱹᱠᱤᱱ ᱠᱤᱱ ᱵᱟᱲᱟᱭᱟ, ᱫᱟᱫᱟ ᱛᱟᱹᱠᱤᱱ ᱜᱮ᱾ ᱡᱟᱦᱟᱸ ᱫᱟᱫᱟ, ᱟᱹᱰᱤ ᱟᱹᱰᱤ ᱥᱟᱨᱦᱟᱣ ᱤᱧ ᱪᱟᱞ ᱟᱹᱵᱤᱱᱟ ᱤᱧ᱾ ᱟᱨ ᱛᱮᱦᱮᱧ ᱟᱹᱵᱤᱱᱟᱜ ᱵᱷᱤᱰᱤᱭᱳ ᱟᱹᱰᱤ ᱜᱮᱧ ᱧᱮᱞ ᱟᱠᱟᱫ ᱛᱟᱵᱚᱱ, ᱡᱮ ᱟᱹᱵᱤᱱ ᱩᱱᱟᱹᱜ ᱯᱚᱨᱤᱥᱨᱚᱢ ᱟᱠᱟᱫ ᱵᱤᱱ ᱡᱮ ᱵᱟᱝᱟ ᱟᱯᱮᱭᱟᱜ ᱠᱟᱛᱷᱟ ᱠᱚᱜᱮ ᱟᱵᱚ, ᱢᱟᱱᱮ ᱟᱹᱵᱤᱱᱟᱜ ᱠᱟᱛᱷᱟ ᱵᱷᱟᱹᱵᱤ ᱠᱟᱛᱮ ᱱᱤᱛᱚᱜ ᱟᱵᱚ ᱠᱤᱪᱷᱩ ᱥᱟᱱᱛᱟᱲ ᱦᱚᱲ ᱠᱚ ᱵᱮᱨᱮᱫ ᱟᱠᱟᱱᱟ, ᱵᱚᱞᱮ ᱤᱧᱟᱹᱜ ᱟᱥᱟ, ᱦᱮᱸ᱾ ᱚᱱᱠᱟ ᱜᱮ ᱟᱨᱦᱚᱸ ᱢᱮᱱᱟᱜ ᱠᱤᱱᱟ ᱛᱟᱵᱚᱱ, ᱚᱱᱠᱟ ᱜᱮ ᱡᱟᱦᱟᱸ ᱜᱮ ᱚᱢᱨᱤᱛ ᱠᱤᱥᱠᱩ ᱫᱟᱫᱟ ᱛᱟᱹᱠᱤᱱ ᱦᱟᱸᱜ, ᱩᱱᱠᱤᱱ ᱦᱚᱸ ᱠᱤᱱ ᱴᱨᱟᱵᱷᱮᱞᱤᱝ ᱮᱜᱼᱟ᱾ ᱟᱨ ᱡᱟᱦᱟᱸ ᱥᱚᱡᱚᱞ ᱫᱟᱫᱟ, ᱤᱧ ᱟᱹᱰᱤ ᱟᱹᱰᱤ ᱥᱟᱨᱦᱟᱣ ᱤᱧ ᱪᱟᱞ ᱟᱹᱵᱤᱱᱟ ᱡᱮ ᱟᱹᱵᱤᱱᱟᱜ ᱠᱚᱨᱢᱚ ᱯᱚᱛᱷᱚ ᱵᱟ ᱟᱹᱵᱤᱱᱟᱜ ᱡᱟᱦᱟᱸ ᱵᱤᱱ ᱪᱮᱥᱴᱟ ᱟᱠᱟᱫᱼᱟ, ᱚᱱᱟ ᱟᱹᱵᱤᱱ ᱵᱤᱱ ᱦᱟᱥᱚᱞ ᱟᱠᱟᱫᱼᱟ᱾ ᱟᱨ ᱟᱹᱵᱤᱱᱟᱜ ᱚᱱᱟ ᱦᱟᱥᱚᱞ ᱧᱮᱞᱛᱮ ᱟᱹᱵᱤᱱ ᱫᱤᱥᱚᱢ ᱦᱚᱲ ᱵᱤᱱ ᱵᱮᱨᱮᱫᱮᱫ ᱠᱚᱣᱟ᱾ ᱢᱟ ᱛᱤ ᱡᱟᱸᱜᱟ ᱛᱟᱦᱮᱱ ᱢᱟ ᱟᱨ ᱵᱟᱝ ᱛᱟᱦᱮᱱ, ᱚᱱᱟ ᱪᱮᱫ ᱢᱮᱴᱟᱨ ᱵᱟᱭ ᱤᱫᱤᱭᱟ᱾ ᱵᱟᱴ ᱡᱟᱦᱟᱸ ᱦᱚᱲ, ᱡᱟᱦᱟᱸᱭᱟᱜ ᱞᱚᱠᱠᱷᱚ ᱛᱟᱭ, ᱢᱟᱱᱮ ᱡᱟᱦᱟᱸ ᱛᱟᱭ ᱟᱡᱟᱜ ᱛᱟᱦᱮᱸ ᱠᱚᱜ ᱛᱟᱭ ᱮᱢ, ᱚᱱᱟ ᱟᱡ ᱮ ᱯᱩᱨᱟᱹᱣᱮᱫᱼᱟ᱾ ᱟᱨ ᱡᱟᱦᱟᱸ ᱟᱹᱰᱤ ᱠᱩᱥᱤᱧ ᱵᱩᱡᱷᱟᱹᱣᱮᱫ ᱛᱟᱵᱚᱱ ᱱᱤᱭᱟᱹ ᱱᱤᱛᱚᱜ ᱫᱚ ᱦᱟᱸᱜ ᱢᱮᱱᱟᱜ ᱛᱟᱵᱚᱱᱟ ᱟᱞᱮ ᱥᱟᱭᱠᱮᱞ ᱥᱴᱮᱰᱤᱭᱟᱢ ᱨᱮ᱾ ᱱᱚᱣᱟ ᱫᱚ ᱟᱨ ᱱᱚᱣᱟ ᱵᱷᱤᱰᱤᱭᱳ ᱫᱚ ᱢᱟᱲᱟᱝ ᱠᱚᱨᱮ ᱯᱮ ᱧᱮᱞ ᱵᱟᱲᱟ ᱟᱠᱟᱫ ᱜᱮᱭᱟ᱾ ᱟᱨ ᱫᱟᱫᱟ ᱛᱟᱹᱠᱤᱱ ᱟᱹᱰᱤ ᱥᱟᱹᱨᱤᱧ ᱪᱟᱞᱟᱣ ᱠᱟᱱᱟ ᱡᱟᱦᱳ, ᱡᱮ ᱵᱟᱝ ᱟᱹᱠᱤᱱᱟᱜ ᱞᱚᱠᱠᱷᱚ ᱥᱛᱷᱚᱞ ᱟᱹᱰᱤ, ᱟᱨ ᱱᱚᱣᱟ ᱵᱷᱤᱰᱤᱭᱳ ᱛᱟᱵᱚᱱ ᱦᱟᱸᱜ ᱤᱧ ᱫᱚ ᱥᱤᱨᱯ ᱫᱟᱫᱟ ᱛᱟᱹᱠᱤᱱ ᱞᱟᱹᱜᱤᱫ ᱤᱧ ᱵᱮᱱᱟᱣ ᱟᱠᱟᱫ ᱛᱟᱵᱚᱱᱟ ᱦᱟᱸᱜ, ᱡᱮᱦᱮᱛᱩ ᱟᱨ ᱡᱩᱫᱤ ᱜᱮ ᱡᱟᱦᱟᱸᱭ ᱤᱧᱟᱹᱜ ᱢᱟᱱᱮ ᱯᱷᱮᱱ ᱯᱷᱚᱞᱳᱭᱤᱝ ᱢᱮᱱᱟᱜ ᱵᱚᱱᱟ ᱛᱟᱵᱚᱱ ᱦᱟᱸᱜ, ᱟᱨ ᱵᱟᱝ ᱡᱟᱦᱟᱸᱭ ᱜᱮ ᱱᱚᱣᱟ ᱵᱷᱤᱰᱤᱭᱳ ᱠᱚ ᱵᱟᱯᱮ ᱧᱮᱞ ᱟᱠᱟᱫ ᱛᱟᱵᱚᱱ, ᱱᱤᱦᱟᱹᱛ ᱜᱮ ᱱᱚᱣᱟ ᱪᱮᱱᱮᱞ ᱥᱟᱵᱥᱠᱨᱟᱭᱤᱵ ᱯᱮ᱾ ᱟᱨ ᱤᱧ ᱟᱥᱟᱭᱟᱹᱧ ᱛᱟᱵᱚᱱ ᱱᱚᱣᱟ ᱵᱷᱤᱰᱤᱭᱳ ᱟᱹᱵᱤᱱ ᱱᱤᱦᱟᱹᱛ ᱜᱮ ᱫᱟᱫᱟ ᱴᱷᱮᱱ ᱥᱮᱭᱟᱨ ᱥᱮᱴᱮᱨᱟᱹᱧ ᱯᱮ᱾ ᱟᱨ ᱡᱩᱫᱤ ᱯᱮ ᱥᱮᱴᱮᱨᱟᱹᱧᱟ ᱛᱟᱵᱚᱱ, ᱤᱧ ᱵᱷᱟᱹᱵᱤᱭᱟᱹᱧ ᱡᱮ ᱵᱟᱝᱟ ᱱᱤᱛᱚᱜ, ᱢᱟᱱᱮ ᱱᱤᱛᱚᱜ ᱦᱚᱸ ᱤᱧ ᱯᱮ ᱥᱟᱯᱳᱨᱴᱤᱧ ᱠᱟᱱ ᱜᱮᱭᱟ, ᱦᱮᱞᱟ᱾ ᱡᱟ ᱟᱹᱰᱤ ᱟᱹᱰᱤ ᱥᱟᱨᱦᱟᱣ ᱤᱧ ᱪᱟᱞ ᱟᱵᱤᱱᱟ ᱫᱟᱫᱟ, ᱟᱨ ᱡᱟᱹᱥᱛᱤ ᱢᱟ ᱵᱟᱹᱧ ᱢᱮᱱᱟ ᱛᱟᱵᱚᱱ᱾ ᱟᱨ ᱱᱤᱛᱚᱜ ᱫᱚ ᱤᱧᱤᱧ ᱨᱩᱣᱟᱹᱲ ᱛᱮ ᱵᱟᱹᱭ ᱵᱟᱹᱭ ᱛᱮ ᱦᱟᱸᱜ᱾ ᱡᱟ ᱟᱹᱰᱤ ᱟᱹᱰᱤ ᱥᱟᱨᱦᱟᱣ ᱤᱧ ᱪᱟᱞ ᱟᱠᱤᱱᱟ ᱥᱩᱡᱚᱞ ᱫᱟᱫᱟ ᱛᱟᱹᱠᱤᱱ᱾ ᱟᱨ ᱱᱚᱣᱟ ᱵᱷᱤᱰᱤᱭᱳ ᱫᱚ ᱦᱟᱸᱜ ᱯᱮ ᱧᱟᱢᱟ ᱛᱟᱵᱚᱱᱟ ᱤᱱᱥᱴᱟᱜᱨᱟᱢ, ᱯᱷᱮᱥᱵᱩᱠ ᱟᱨ ᱤᱭᱩᱴᱩᱵᱽ ᱨᱮᱜᱮ, ᱟᱨ ᱮᱴᱟᱜ ᱠᱚᱨᱮ ᱫᱚ ᱵᱟᱹᱧ ᱟᱲᱟᱜᱟ ᱱᱚᱣᱟ ᱫᱚ ᱦᱟᱸᱜ, ᱦᱮᱞᱟ᱾ ᱟᱨ ᱡᱟᱹᱥᱛᱤ ᱫᱚ ᱵᱟᱹᱧ ᱢᱮᱱᱟ, ᱟᱨ ᱦᱟᱸᱜ ᱱᱚᱣᱟ ᱜᱮ ᱤᱧᱟᱹᱜ ᱢᱮᱱᱮᱫ ᱛᱟᱦᱮᱸ ᱠᱟᱱᱟ ᱛᱟᱵᱚᱱ, ᱫᱟᱫᱟ ᱛᱟᱹᱠᱤᱱ ᱚᱠᱟ ᱞᱮᱠᱟ ᱦᱟᱸᱜ, ᱢᱟᱱᱮ ᱩᱱᱟᱹᱜ ᱪᱮᱦᱨᱟᱧ ᱵᱩᱡᱷᱟᱹᱣ ᱠᱮᱫ ᱠᱤᱱᱟ, ᱟᱹᱠᱤᱱᱟᱜ ᱢᱟᱱᱮ ᱟᱹᱠᱤᱱ ᱩᱱᱟᱹᱜ ᱠᱚᱥᱴᱚ ᱦᱮᱡ ᱨᱮᱦᱚᱸ ᱠᱤᱱ ᱦᱟᱸᱜ, ᱢᱟᱱᱮ ᱟᱹᱠᱤᱱᱟᱜ ᱡᱟᱛᱨᱟ ᱠᱤᱱ ᱠᱚᱱᱴᱤᱱᱤᱭᱩ ᱟᱠᱟᱫᱼᱟ᱾ ᱚᱱᱟ ᱦᱚᱸ ᱢᱟᱱᱮ ᱠᱟᱛᱷᱟ ᱫᱚ ᱦᱩᱭᱩᱜ ᱠᱟᱱᱟ ᱛᱟᱵᱚᱱ ᱦᱟᱸᱜ ᱣᱤᱛᱷᱟᱣᱩᱴ ᱢᱟᱱᱤ ᱛᱮ, ᱴᱷᱤᱠ ᱜᱮᱭᱟ ᱯᱮ ᱛᱚ? ᱢᱟᱱᱮ ᱵᱤᱱᱟᱹ ᱯᱩᱭᱥᱟᱹ ᱛᱮᱜᱮ ᱟᱹᱠᱤᱱ ᱢᱟᱱᱮ ᱩᱱᱟᱹᱜ ᱜᱟᱱ ᱫᱤᱥᱚᱢ ᱠᱤᱱ ᱫᱟᱬᱟᱭᱮᱫ ᱛᱟᱵᱚᱱ᱾ ᱦᱮᱸ, ᱡᱩᱫᱤ ᱯᱩᱭᱥᱟᱹ ᱛᱟᱦᱮᱸ ᱠᱚᱜᱼᱟ ᱟᱹᱠᱤᱱ ᱴᱷᱮᱱ ᱠᱷᱟᱱ ᱛᱤᱱᱟᱹᱜ ᱠᱤᱱ ᱫᱟᱬᱟ ᱠᱮᱭᱟ ᱩᱱᱟᱹᱜ, ᱦᱮᱸ ᱞᱟ? ᱴᱷᱤᱠ ᱜᱮᱭᱟ ᱯᱮ ᱛᱚ? ᱟᱨ ᱫᱮᱞᱟ ᱡᱟᱹᱥᱛᱤ ᱫᱚ ᱟᱨ ᱵᱟᱹᱧ ᱢᱮᱱᱟ ᱛᱟᱵᱚᱱ ᱫᱟᱫᱟ ᱛᱟᱹᱠᱤᱱ ᱵᱤᱥᱚᱭ ᱛᱮᱫᱚ᱾ ᱟᱨ ᱡᱟᱦᱳ ᱟᱹᱰᱤ ᱟᱹᱰᱤ ᱠᱩᱥᱤᱧ ᱵᱩᱡᱷᱟᱹᱣᱮᱫ ᱫᱟᱫᱟ, ᱡᱮ ᱟᱹᱵᱤᱱᱟᱜ ᱠᱟᱹᱢᱤ, ᱟᱹᱵᱤᱱᱟᱜ ᱠᱚᱨᱟᱣ ᱧᱮᱞᱛᱮ ᱟᱞᱮ ᱞᱮ ᱢᱟᱱᱮ ᱠᱤᱪᱷᱩ ᱞᱮ ᱵᱮᱨᱮᱫᱚᱜ ᱠᱟᱱᱟ ᱦᱟᱸᱜ᱾ ᱢᱟᱱᱮ ᱡᱮ ᱡᱟᱦᱟᱸ ᱛᱤᱱᱟᱹᱜ ᱟᱵᱚ ᱥᱟᱱᱛᱟᱲ ᱦᱚᱲ ᱠᱚ ᱡᱮᱵᱤᱫ ᱟᱠᱟᱫ ᱵᱚ, ᱢᱟᱱᱮ ᱩᱱᱠᱩ ᱠᱚ ᱮᱵᱷᱮᱱᱚᱜ ᱠᱟᱱᱟ, ᱤᱧᱟᱹᱜ ᱟᱥᱟ ᱢᱮᱱᱟᱜᱼᱟ᱾ ᱟᱨ ᱛᱟᱵᱚᱱ, ᱟᱨ ᱱᱚᱣᱟ ᱵᱷᱤᱰᱤᱭᱳ ᱫᱚ ᱥᱤᱨᱯ ᱟᱨ ᱥᱤᱨᱯ ᱩᱱᱠᱩ ᱡᱟᱦᱟᱸ ᱞᱮᱠᱟ ᱛᱟᱵᱚᱱ ᱡᱟᱦᱟᱸ ᱢᱟᱱᱮ ᱩᱱᱠᱩ ᱢᱟᱱᱮ ᱟᱠᱚᱣᱟᱜ ᱢᱟᱱᱮ ᱚᱲᱟᱜ ᱨᱮ ᱛᱟᱦᱮᱱᱟᱠᱚ ᱡᱚᱛᱚ ᱜᱮ, ᱢᱟᱱᱮ ᱪᱮᱫ ᱦᱚᱸ ᱵᱟᱠᱚ ᱢᱟᱱᱮ ᱢᱟᱱᱮ ᱚᱱᱠᱟ ᱡᱚᱢ ᱧᱩ ᱠᱟᱛᱮ ᱚᱱᱠᱟ ᱟᱫᱷᱟ ᱢᱟᱱᱮ ᱠᱤᱪᱷᱩ ᱢᱮᱱᱟᱜ ᱠᱚᱣᱟ ᱛᱟᱵᱚᱱ, ᱦᱮᱸ ᱞᱟ? ᱢᱟᱱᱮ ᱱᱤᱛᱚᱜ ᱦᱚᱸ ᱛᱟᱵᱚᱱ ᱟᱵᱚ ᱠᱚᱨᱮᱱ ᱱᱚᱣᱟ ᱟᱭᱳᱼᱵᱟᱵᱟ ᱟᱥᱟ ᱨᱮᱜᱮ ᱢᱮᱱᱟᱜ ᱠᱚᱣᱟ ᱛᱟᱵᱚᱱ, ᱦᱮᱸ ᱞᱟ? ᱟᱨ ᱫᱟᱫᱟ ᱛᱟᱹᱠᱤᱱᱟᱜ ᱡᱟᱦᱟᱸ ᱟᱹᱠᱤᱱᱟᱜ ᱮᱢ ᱯᱩᱨᱟᱹᱣ ᱠᱤᱱ ᱦᱟᱸᱜ᱾ ᱛᱟᱵᱚᱱ ᱱᱚᱣᱟ ᱵᱷᱤᱰᱤᱭᱳ ᱡᱟᱦᱟᱸ ᱯᱮ ᱧᱮᱞᱮᱫ ᱛᱟᱵᱚᱱᱟ, ᱦᱮᱸ ᱞᱟ, ᱱᱩᱠᱩ ᱫᱚ ᱢᱟᱱᱮ ᱟᱯᱮᱭᱟᱜ ᱠᱚᱲᱟᱢ ᱫᱚ ᱟᱞᱚ ᱯᱮ ᱤᱫᱤᱭᱟ ᱛᱟᱵᱚᱱ, ᱵᱟᱠᱷᱟᱱ ᱯᱮ ᱵᱟᱹᱲᱤᱡ ᱯᱮ ᱢᱚᱱᱮᱧᱟ, ᱵᱟᱹᱲᱤᱡ ᱢᱚᱱᱮ ᱫᱚ ᱵᱟᱝᱟ ᱛᱟᱵᱚᱱ, ᱱᱚᱣᱟ ᱫᱚ ᱡᱚᱛᱚ ᱜᱮ ᱟᱵᱚ ᱵᱮᱥ ᱞᱟᱹᱜᱤᱫ ᱜᱮ ᱵᱮᱱᱟᱣ ᱦᱩᱭᱩᱜ ᱠᱟᱱᱟ ᱛᱟᱵᱚᱱ᱾ ᱡᱟᱦᱟᱸ ᱞᱮᱠᱟ ᱨᱮ ᱟᱵᱚ, ᱢᱟᱱᱮ ᱟᱵᱚᱨᱮᱱ ᱡᱟᱦᱟᱸ ᱜᱮ ᱢᱟᱱᱮ ᱱᱤᱛᱚᱜ ᱡᱮ ᱟᱜᱟᱢᱤ ᱯᱤᱲᱦᱤ ᱠᱚ, ᱩᱱᱠᱩ ᱪᱮᱫ ᱞᱮᱠᱟ ᱵᱚ ᱥᱩᱫᱷᱨᱟᱹᱣ ᱠᱚᱣᱟ ᱵᱚ, ᱦᱮᱸ ᱞᱟ? ᱟᱨ ᱱᱤᱛᱚᱜ ᱡᱟᱦᱟᱸ ᱜᱤᱫᱽᱨᱟᱹ ᱧᱮᱞ ᱠᱚᱣᱟ ᱯᱮ, ᱡᱚᱛᱚ ᱜᱚᱴᱟ ᱜᱮᱯᱮ ᱧᱮᱞᱮᱫ ᱛᱟᱵᱚᱱᱟ ᱦᱟᱸᱜ, ᱟᱯᱮ ᱯᱮ ᱴᱷᱤᱠᱟᱹᱭᱮᱫ ᱜᱮᱭᱟ ᱯᱮ ᱤᱧ ᱪᱮᱫ ᱢᱮᱱ ᱥᱟᱱᱟᱧ ᱠᱟᱱᱟ, ᱵᱟᱴ ᱤᱧ ᱱᱚᱣᱟ ᱡᱤᱱᱤᱥ ᱫᱚ ᱵᱟᱹᱧ ᱢᱮᱱᱟ᱾ ᱟᱨ ᱱᱚᱣᱟ ᱪᱮᱫ ᱞᱮᱠᱟᱨᱮ ᱢᱮᱱ ᱢᱟ ᱚᱱᱟ ᱪᱤᱠᱟᱹ ᱵᱟᱹᱧ ᱢᱮᱱᱮᱫ ᱛᱟᱵᱚᱱ, ᱦᱩᱭ ᱫᱚ ᱯᱟᱪᱮ ᱪᱚ ᱤᱧ ᱦᱚᱸ ᱡᱟᱦᱟᱸ ᱛᱤᱥᱤᱧ ᱵᱚᱫᱚᱞᱚᱜ ᱜᱮᱭᱟ, ᱦᱮᱸ ᱞᱟ? ᱵᱟᱴ ᱡᱩᱫᱤ ᱱᱤᱛᱚᱜ ᱨᱤᱧ ᱢᱮᱱ ᱠᱟᱹᱧ ᱛᱟᱵᱚᱱ, ᱫᱷᱤᱱᱟᱹᱝ ᱡᱩᱫᱤ ᱤᱧ ᱯᱮ ᱥᱟᱵᱤᱧᱟ, ᱵᱟᱝᱟ ᱫᱟᱫᱟ, ᱟᱢ ᱜᱮ ᱱᱚᱣᱟ ᱠᱟᱛᱷᱟ ᱢᱮᱱ ᱞᱮᱫ ᱛᱟᱦᱮᱱ ᱟᱨ ᱱᱤᱛᱚᱜ ᱟᱢ ᱜᱮ ᱚᱱᱟ ᱠᱟᱹᱢᱤ ᱠᱟᱱᱟᱢ ᱫᱟᱫᱟ, ᱚᱱᱟ ᱪᱤᱠᱟᱹ ᱛᱟᱵᱚᱱ ᱱᱤᱛᱚᱜ ᱦᱟᱸᱜ ᱚᱱᱟ ᱵᱤᱥᱚᱭ ᱛᱮ ᱵᱟᱹᱧ ᱢᱮᱱ ᱵᱟᱲᱟᱭᱟ ᱡᱮ ᱵᱟᱝᱟ ᱱᱟᱝᱠᱟ ᱯᱮ ᱦᱟᱱᱠᱟ ᱯᱮ, ᱚᱱᱠᱟ ᱫᱚ ᱵᱟᱝᱟ᱾ ᱵᱟᱴ ᱤᱧ ᱱᱚᱣᱟᱧ ᱪᱟᱦᱮ ᱡᱮᱢᱚᱱ ᱟᱵᱚᱨᱮᱱ ᱡᱟᱦᱟᱸ ᱢᱮᱱᱟᱜ ᱠᱚᱣᱟ ᱜᱤᱫᱽᱨᱟᱹ ᱯᱤᱫᱽᱨᱟᱹ ᱠᱚ, ᱵᱟᱝ ᱡᱟᱦᱟᱸ ᱛᱤᱱᱟᱹᱜ ᱜᱮ ᱟᱭᱳᱼᱵᱟᱵᱟ ᱠᱚ, ᱡᱚᱛᱚ ᱜᱮ ᱱᱟᱯᱟᱭ ᱨᱮ ᱛᱟᱦᱮᱱᱟᱵᱚ ᱟᱨ ᱟᱵᱚᱨᱮᱱ ᱜᱤᱫᱽᱨᱟᱹ ᱠᱚ ᱱᱟᱯᱟᱭ ᱰᱟᱦᱟᱨ ᱛᱮ ᱤᱫᱤ ᱠᱚᱣᱟ ᱵᱚ, ᱚᱱᱟᱜᱮ ᱵᱟᱥ᱾ ᱤᱧᱟᱹᱜ ᱫᱚ ᱢᱮᱱᱟᱜ ᱫᱚ ᱱᱚᱣᱟ ᱜᱮᱛᱤᱧ᱾ ᱟᱨ ᱡᱟᱹᱥᱛᱤ ᱵᱟᱹᱧ ᱢᱮᱱᱟ ᱛᱟᱵᱚᱱᱟ, ᱫᱟᱫᱟ ᱛᱟᱹᱠᱤᱱ, ᱫᱤᱞ ᱥᱮ thank you ᱥᱩᱡᱤᱛ ᱫᱟᱫᱟ᱾ ᱟᱨ ᱟᱹᱵᱤᱱᱟᱜ ᱵᱷᱤᱰᱤᱭᱳ ᱧᱮᱞ ᱠᱟᱛᱮ ᱤᱧ ᱟᱹᱰᱤ ᱠᱩᱥᱤᱧ ᱵᱩᱡᱷᱟᱹᱣᱮᱫᱼᱟ᱾ ᱟᱨ ᱡᱟᱹᱥᱛᱤ ᱛᱟᱵᱚᱱ ᱪᱮᱫ ᱦᱚᱸ ᱵᱟᱹᱧ ᱢᱮᱱᱟ᱾ ᱟᱨ ᱱᱚᱰᱮ ᱜᱮ ᱵᱷᱤᱰᱤᱭᱳᱧ ᱢᱩᱪᱟᱹᱫᱮᱫ ᱛᱟᱵᱚᱱᱟ᱾ ᱟᱨᱦᱚᱸ ᱢᱩᱪᱟᱹᱫ ᱨᱮ ᱥᱟᱱᱟᱢ ᱠᱚ ᱡᱚᱦᱟᱨ᱾